ᱞᱳᱠᱥᱚᱵᱷᱟ ᱨᱮ ᱵᱟᱨ ᱦᱚᱲ ᱦᱚᱲ ᱠᱤᱱ ᱵᱚᱞᱚᱭᱮᱱᱟ ᱟᱨ ᱥᱟᱥᱟᱝ ᱫᱷᱩᱣᱟᱹ ᱠᱤᱱ ᱟᱲᱟᱜ ᱠᱮᱜᱼᱟ, ᱥᱟᱶᱛᱮ ᱛᱟᱱᱟᱥᱟᱦᱤ ᱱᱮᱦᱤ ᱪᱟᱞᱮᱜᱟ ᱱᱟᱨᱟᱵᱟᱡᱤ ᱠᱮᱜᱼᱟ ᱠᱤᱱ᱾ ᱱᱚᱝᱠᱟᱱ ᱪᱤᱛᱟᱹᱨ ᱛᱮᱦᱮᱧ ᱥᱟᱢᱱᱟ ᱛᱮ ᱦᱮᱡ ᱟᱠᱟᱱᱟ, ᱡᱟᱦᱟᱸ ᱫᱚ ᱥᱚᱝᱥᱚᱫ ᱠᱷᱚᱱᱟᱜ᱾ ᱢᱮᱱᱫᱚ ᱥᱚᱝᱥᱚᱫ ᱪᱟᱹᱞᱩ ᱞᱮᱱᱟ ᱟᱨ ᱠᱷᱚᱜᱮᱱ ᱢᱩᱨᱢᱩᱣᱟᱜ ᱛᱮᱦᱮᱧ ᱡᱟᱦᱟᱸ ᱫᱚ ᱚᱸᱰᱮ ᱟᱡᱟᱜ ᱵᱷᱟᱥᱚᱱ ᱪᱟᱹᱞᱩ ᱞᱮᱱᱟ, ᱩᱱ ᱚᱠᱛᱚ ᱨᱮᱜᱮ ᱵᱟᱨ ᱦᱚᱲ ᱦᱚᱲ ᱠᱤᱱ ᱵᱚᱞᱚᱭᱮᱱᱟ ᱟᱨ ᱵᱚᱞᱚ ᱠᱟᱛᱮᱫ ᱟᱹᱠᱤᱱ ᱥᱟᱥᱟᱝ ᱫᱷᱩᱣᱟᱹ ᱠᱤᱱ ᱟᱲᱟᱜ ᱠᱮᱜᱼᱟ ᱟᱨ ᱱᱟᱨᱟᱵᱟᱡᱤ ᱠᱮᱜᱼᱟ ᱠᱤᱱ ᱫᱚ ᱛᱟᱱᱟᱥᱟᱦᱤ ᱱᱮᱦᱤ ᱪᱟᱞᱮᱜᱟ᱾ ᱚᱱᱠᱟᱜᱮ ᱵᱷᱤᱛᱤᱨ ᱨᱮ ᱵᱟᱨ ᱦᱚᱲ ᱠᱤᱱ ᱱᱟᱨᱮᱵᱟᱡᱤ ᱠᱮᱜᱼᱟ ᱟᱨ ᱫᱷᱩᱣᱟᱹ ᱠᱤᱱ ᱟᱲᱟᱜ ᱠᱮᱜᱼᱟ, ᱟᱨ ᱱᱟᱛᱮ ᱵᱟᱦᱨᱮ ᱨᱮᱦᱚᱸ ᱵᱟᱨ ᱦᱚᱲ ᱫᱷᱩᱣᱟᱹ ᱟᱲᱟᱜ ᱥᱟᱶᱛᱮ ᱟᱹᱠᱤᱱ ᱦᱚᱸᱠᱤᱱ ᱱᱟᱨᱟᱵᱟᱡᱤ ᱠᱮᱜᱼᱟ᱾ ᱵᱟᱨ ᱦᱚᱲ ᱵᱷᱤᱛᱤᱨ ᱨᱮ ᱢᱤᱫᱴᱟᱝ ᱠᱩᱲᱤ ᱦᱚᱲ ᱦᱚᱸᱭ ᱛᱟᱦᱮᱸ ᱠᱟᱱᱟ᱾ ᱢᱮᱱᱫᱚ ᱵᱟᱲᱟᱭᱚᱜ ᱠᱟᱱᱟ, ᱡᱟᱦᱟᱸᱭ ᱞᱳᱠᱥᱚᱵᱷᱟ ᱵᱷᱤᱛᱤᱨ ᱨᱮᱠᱤᱱ ᱵᱚᱞᱚ ᱞᱮᱱᱟ, ᱩᱱᱤ ᱫᱚ ᱠᱚᱨᱱᱟᱴᱚᱠ ᱨᱮᱱ ᱢᱤᱫ ᱵᱤᱡᱮᱯᱤ ᱮᱢᱯᱤ, ᱡᱟᱦᱟᱸ ᱫᱚ ᱯᱨᱚᱛᱟᱯ ᱥᱤᱢᱦᱟ ᱢᱮᱱᱛᱮ ᱧᱩᱛᱩᱢ, ᱩᱱᱤ ᱨᱤᱱ ᱥᱚᱢᱯᱚᱨᱠᱤᱭᱚ ᱢᱮᱱ ᱠᱟᱛᱮᱫ ᱚᱱᱟ ᱵᱷᱤᱛᱤᱨ ᱠᱤᱱ ᱵᱚᱞᱚ ᱞᱮᱱᱟ ᱟᱨ ᱠᱤᱱ ᱱᱟᱨᱮᱵᱟᱡᱤ ᱠᱮᱜᱼᱟ, ᱪᱮ ᱚᱱᱟ ᱫᱷᱩᱣᱟᱹ ᱠᱤᱱ ᱟᱲᱟᱜ ᱠᱮᱜᱼᱟ᱾ ᱯᱨᱚᱛᱟᱯ ᱥᱤᱢᱦᱟ, ᱡᱟᱦᱟᱸ ᱫᱚ ᱠᱚᱨᱱᱟᱴᱚᱠ ᱵᱤᱡᱮᱯᱤ, ᱡᱟᱦᱟᱸ ᱫᱚ ᱡᱩᱵᱟ ᱢᱚᱧᱪᱚ ᱨᱤᱱ ᱯᱨᱮᱥᱤᱰᱮᱱᱴ ᱦᱚᱸ ᱢᱮᱱᱟᱜ ᱟᱠᱟᱫᱮᱭᱟ, ᱢᱮᱱᱫᱚ ᱟᱡ ᱨᱤᱱ ᱥᱚᱢᱯᱚᱨᱠᱤᱭᱚ ᱢᱮᱱ ᱠᱟᱛᱮᱫ ᱜᱮ ᱚᱱᱟ ᱥᱚᱝᱥᱚᱫ ᱵᱷᱤᱛᱤᱨ ᱠᱤᱱ ᱵᱚᱞᱚᱭᱮᱱᱟ ᱟᱨ ᱱᱚᱝᱠᱟᱱ ᱦᱟᱨᱠᱟᱛ ᱠᱟᱹᱢᱤ ᱠᱤᱱ ᱠᱟᱹᱢᱤ ᱠᱮᱜᱼᱟ᱾ ᱛᱮᱦᱮᱧᱟᱜ ᱫᱤᱱ ᱨᱮ 2001 ᱢᱚᱥᱤᱦᱟ ᱨᱮ ᱯᱟᱨᱞᱟᱢᱮᱱᱴ ᱨᱮ ᱟᱴᱟᱠ, ᱢᱮᱱᱫᱚ ᱚᱱᱟ ᱟᱴᱟᱠ ᱨᱮ ᱡᱟᱦᱟᱸᱭ ᱠᱚ ᱜᱚᱡ ᱞᱮᱱᱟ, ᱩᱱᱠᱩ ᱠᱚ ᱥᱮᱛᱟᱜ ᱨᱮ ᱛᱮᱦᱮᱧ ᱠᱚ ᱵᱚᱸᱜᱟ ᱵᱟᱲᱟ ᱟᱫ ᱠᱚ ᱛᱟᱦᱮᱸᱫ, ᱪᱮ ᱟᱠᱚᱣᱟᱜ ᱯᱷᱳᱴᱳ ᱪᱤᱛᱟᱹᱨ ᱨᱮ ᱵᱟᱦᱟ ᱢᱟᱞᱟ ᱠᱚᱠᱚ ᱟᱨᱟᱣ ᱞᱮᱜᱼᱟ᱾ ᱢᱮᱱᱠᱷᱟᱱ ᱛᱮᱦᱮᱧᱟᱜ ᱫᱤᱱ ᱨᱮ ᱟᱨᱦᱚᱸ ᱥᱚᱝᱥᱚᱫ ᱨᱮ ᱱᱚᱝᱠᱟᱱ ᱦᱟᱝᱜᱟᱢᱟ ᱧᱮᱞ ᱧᱟᱢ ᱞᱮᱱᱟ᱾ ᱢᱮᱱᱠᱷᱟᱱ ᱥᱚᱝᱥᱚᱫ ᱨᱮ ᱚᱱᱟ ᱫᱷᱩᱣᱟᱹ ᱟᱲᱟᱜ ᱥᱟᱶᱛᱮ ᱱᱟᱨᱮᱵᱟᱡᱤ ᱞᱮᱜᱼᱟ ᱠᱤᱱ, ᱡᱟᱦᱟᱸ ᱫᱚ ᱛᱟᱱᱟᱥᱟᱦᱤ ᱱᱮᱦᱤ ᱪᱟᱞᱮᱜᱟ᱾ ᱢᱮᱱᱫᱚ ᱱᱚᱰᱮ ᱠᱩᱠᱞᱤ ᱦᱚᱸ ᱨᱟᱠᱟᱵ ᱠᱟᱱᱟ ᱫᱚ ᱪᱮᱫ ᱛᱟᱱᱟᱥᱟᱦᱤ ᱥᱚᱨᱠᱟᱨᱮ ᱪᱟᱹᱞᱩ ᱟᱠᱟᱫ? ᱱᱚᱝᱠᱟ ᱤᱫᱤ ᱠᱟᱛᱮ ᱱᱤᱛᱚᱜ ᱨᱤᱱ ᱡᱩᱣᱟᱹᱱ ᱠᱚ ᱨᱟᱹᱜᱤᱜ ᱠᱟᱱᱟ ᱠᱚ ᱟᱨ ᱥᱚᱝᱥᱚᱫ ᱪᱮᱛᱟᱱ ᱨᱮ ᱱᱚᱝᱠᱟ ᱦᱟᱢᱞᱟᱭᱮᱜᱼᱟ᱾ ᱢᱮᱱᱠᱷᱟᱱ ᱪᱮᱫ ᱪᱤᱠᱟᱹ ᱟᱠᱟᱱᱟ ᱜᱷᱚᱴᱚᱱᱟ, ᱱᱚᱣᱟ ᱥᱟᱱᱟᱢᱟᱜ ᱱᱚᱣᱟ ᱡᱟᱸᱪ ᱛᱟᱭᱚᱢ ᱜᱮ᱾ ᱱᱚᱣᱟ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱚᱨᱩᱨ ᱮᱢᱚᱜ ᱯᱮ᱾ ᱵᱤᱭᱩᱨᱳ ᱨᱤᱯᱳᱨᱴ, ᱦᱳ ᱥᱟᱱᱛᱟᱲᱤ ᱱᱤᱭᱩᱡᱽ᱾